ᱟᱢ ᱫᱚ ᱪᱤᱠᱟᱹᱧ ᱞᱟᱹᱭ ᱟᱢᱟ? ᱵᱟᱹᱦᱩ ᱜᱮ ᱠᱩᱞᱤᱭᱮᱢ ᱥᱮ, ᱩᱱᱤ ᱜᱮ ᱠᱟᱛᱷᱟᱭ ᱞᱟᱹᱭ ᱟᱢᱟᱭ᱾ ᱩᱱ ᱥᱚᱢᱚᱭ ᱤᱧ ᱪᱮᱫ ᱤᱧ ᱪᱤᱠᱟᱹ ᱠᱮᱫᱟ? ᱩᱱᱤ ᱵᱟᱹᱦᱩ ᱠᱩᱲᱤ ᱴᱷᱮᱡ ᱤᱧ ᱪᱟᱞᱟᱣᱱᱟ᱾ ᱟᱫᱚ ᱵᱟᱹᱦᱩ ᱠᱩᱲᱤ ᱛᱟᱠᱚ ᱴᱷᱮᱡ ᱪᱟᱞᱟᱣ ᱠᱟᱛᱮ ᱠᱟᱛᱷᱟᱭ ᱪᱮᱫ ᱤᱧ, ᱩᱱᱤ ᱵᱟᱹᱦᱩ ᱠᱩᱲᱤ ᱤᱧ ᱡᱚᱠᱷᱚᱱᱤᱧ ᱠᱩᱞᱤᱭᱮᱫᱮ ᱠᱟᱱᱟ, "ᱫᱟᱫᱟ ᱢᱟᱭ ᱢᱮᱱᱮᱫ ᱠᱟᱱ ᱠᱟᱛᱷᱟᱭ ᱟᱹᱰᱤ ᱟᱸᱴ ᱟᱢᱮᱢ ᱞᱚᱞᱚᱭᱮᱫᱮ ᱠᱟᱱᱟ ᱧᱤᱫᱟᱹ ᱵᱮᱲᱟ᱾ ᱮ ᱵᱟᱹᱦᱩ, ᱪᱤᱠᱟᱢ ᱞᱚᱞᱚᱭᱮᱫᱮ ᱠᱟᱱᱟ? ᱛᱷᱚᱲᱟ ᱞᱟᱹᱭᱟᱹᱧ ᱢᱮᱥᱮ᱾" ᱟᱫᱚ ᱩᱱ ᱥᱚᱢᱚᱭ ᱠᱟᱛᱷᱟ ᱩᱱᱤ ᱵᱟᱹᱦᱩ ᱠᱩᱲᱤ ᱫᱚᱭ ᱢᱤᱛᱟᱹᱧ ᱠᱟᱱᱟ᱾ ᱪᱮᱫ ᱮ ᱢᱤᱛᱟᱹᱧ ᱠᱟᱱᱟ? ᱢᱤᱛᱟᱹᱧ ᱠᱟᱱᱟ, "ᱵᱟᱰᱟᱭᱟᱢ ᱭᱟ, ᱟᱢᱤᱧ ᱞᱟᱹᱭᱟᱢ ᱠᱷᱟᱡ ᱫᱚ ᱵᱟᱹᱧ ᱞᱟᱡᱟᱜᱼᱟ?" ᱟᱫᱚᱧ ᱢᱮᱛᱟᱭ ᱠᱟᱱᱟ, "ᱪᱮᱫᱟᱜ ᱮᱢ ᱞᱟᱡᱟᱜᱼᱟ ᱦᱤᱞᱤ? ᱞᱟᱹᱭᱟᱹᱧ ᱢᱮᱥᱮ᱾ ᱤᱧ ᱠᱟᱱ ᱜᱤᱭᱟᱹᱧ ᱛᱚ, ᱫᱟᱫᱟ ᱵᱟᱹᱱᱩᱭ ᱠᱟᱫᱮᱭᱟ, ᱫᱟᱫᱟ ᱢᱟ ᱟᱢ ᱴᱷᱮᱡ ᱠᱩᱞ ᱠᱟᱹᱫᱤᱧ᱾" ᱟᱫᱚ ᱩᱱ ᱥᱚᱢᱚᱭ ᱠᱟᱛᱷᱟ ᱩᱱᱤ ᱦᱤᱞᱤ ᱫᱟᱹᱭᱮ ᱢᱤᱛᱟᱹᱧ ᱠᱟᱱᱟ, "ᱟᱪᱪᱷᱟ ᱢᱟ, ᱩᱱᱟᱹᱜ ᱡᱚᱠᱷᱚᱱᱮᱢ ᱞᱟᱹᱭᱮᱫ ᱠᱟᱱ ᱠᱷᱟᱡ ᱫᱚ, ᱛᱟᱦᱞᱮᱧ ᱞᱟᱹᱭᱟᱢ ᱠᱟᱱᱟ, ᱪᱚᱞᱚ ᱟᱸᱡᱚᱢ ᱢᱮ᱾" ᱟᱫᱚᱧ ᱢᱮᱱᱫᱟ, "ᱵᱟᱰᱟᱭᱟᱢ ᱵᱚᱠᱚᱧ, ᱤᱧ ᱟᱨ ᱟᱢ ᱫᱟᱫᱟ ᱵᱟᱝ, ᱧᱤᱫᱟᱹ ᱵᱮᱲᱟ ᱟᱴᱮᱫ ᱨᱮ ᱜᱤᱛᱤᱡ ᱠᱟᱛᱮ, ᱡᱟᱸᱜᱟ ᱵᱷᱤᱛᱨᱤ ᱡᱟᱸᱜᱟ ᱯᱟᱴᱮᱫ ᱠᱟᱛᱮ ᱞᱤᱧ ᱜᱤᱛᱤᱡ ᱠᱚᱜ ᱫᱚ ᱠᱟᱛᱷᱟᱭ, ᱚᱱᱟᱛᱮ ᱩᱱᱟᱹᱜ ᱞᱚᱞᱚ᱾" ᱟᱫᱚ ᱵᱟᱯ ᱨᱮ, ᱚᱱᱮ ᱚᱱᱠᱟ ᱡᱟᱸᱜᱟ ᱵᱷᱤᱛᱨᱤ ᱡᱟᱸᱜᱟ ᱯᱟᱴᱮᱫ ᱠᱟᱛᱮ ᱜᱤᱛᱤᱡ ᱞᱮᱱᱠᱷᱟᱡ ᱠᱟᱛᱷᱟᱭ ᱟᱹᱰᱤ ᱟᱸᱴ ᱞᱚᱞᱚᱜᱼᱟ? ᱥᱟᱹᱨᱤᱭᱟ? ᱛᱤᱱᱟᱹᱜ ᱜᱟᱱ ᱠᱚᱲᱟ ᱢᱮᱱᱟᱜ ᱠᱚᱣᱟ, ᱵᱟᱹᱦᱩ ᱢᱮᱱᱟᱜ ᱠᱚ ᱛᱟᱯᱮᱭᱟ, ᱱᱚᱝᱠᱟ ᱟᱹᱰᱤ ᱟᱸᱴ ᱞᱚᱞᱚ ᱟᱹᱭᱠᱟᱹᱜᱼᱟ? ᱢᱮᱱᱠᱷᱟᱱ ᱟᱞᱮ ᱰᱟᱺᱜᱩᱣᱟᱹ ᱠᱚᱲᱟ ᱡᱟᱦᱟᱸ ᱛᱤᱱᱟᱹᱜ ᱢᱮᱱᱟᱜ ᱠᱟᱜ ᱞᱮ, ᱨᱟᱵᱟᱝ ᱫᱤᱱ ᱫᱚ ᱠᱟᱛᱷᱟᱭ ᱟᱹᱰᱤ ᱠᱟᱠᱟᱡ ᱠᱩᱠᱩᱡ ᱠᱟᱛᱮ ᱜᱮᱞᱮ ᱜᱤᱛᱤᱡᱼᱟ, ᱦᱮᱸ ᱥᱮ ᱵᱟᱝ ᱭᱟ? ᱴᱷᱤᱠ ᱥᱮ ᱵᱟᱝ ᱭᱟ? ᱟᱹᱰᱤ ᱟᱹᱰᱤ ᱥᱟᱨᱦᱟᱣ᱾ ᱫᱮᱞᱟ, ᱨᱮᱭᱟᱲ ᱫᱤᱱ ᱛᱤᱱᱟᱹᱜ ᱠᱚᱥᱴᱚ ᱟᱹᱭᱠᱟᱹᱜᱼᱟ, ᱚᱱᱟ ᱫᱚ ᱟᱞᱮ ᱰᱟᱺᱜᱩᱣᱟᱹ ᱠᱚᱲᱟ ᱜᱮᱞᱮ ᱵᱩᱡᱷᱟᱹᱣᱟ, ᱡᱟᱦᱟᱸᱭ ᱨᱮᱱ ᱵᱟᱹᱦᱩ ᱵᱟᱹᱱᱩᱜ ᱠᱟᱜ ᱠᱚ᱾ ᱮ, ᱯᱟᱴᱟᱣ ᱠᱚᱯᱮ ᱵᱟᱹᱦᱩ, ᱪᱚᱞᱚ, ᱠᱩᱲᱤ ᱯᱟᱴᱟᱣ ᱠᱚᱯᱮ ᱟᱨ ᱩᱥᱟᱹᱨᱟ ᱵᱟᱯᱞᱟ ᱠᱚᱯᱮ᱾ ᱟᱫᱚ ᱩᱱ ᱥᱚᱢᱚᱭ ᱠᱟᱛᱷᱟ ᱱᱚᱝᱠᱟ ᱰᱮᱡ ᱰᱮᱡ ᱠᱟᱛᱷᱟ, ᱥᱟᱹᱨᱤ ᱠᱟᱛᱷᱟ ᱪᱮᱫ ᱞᱮᱠᱟ ᱠᱟᱛᱷᱟᱧ ᱞᱟᱹᱭᱟ ᱵᱟᱰᱟᱭ ᱯᱮ? ᱟᱨᱮ, ᱫᱟᱜ ᱫᱤᱱ ᱪᱷᱟᱛᱟᱨ ᱵᱟᱠᱷᱟᱡ ᱩᱢᱩᱞ ᱪᱤᱠᱟ ᱧᱟᱢᱚᱜ? ᱟᱨᱮ, ᱫᱟᱜ ᱫᱤᱱ ᱪᱷᱟᱛᱟᱨ ᱵᱟᱠᱷᱟᱡ ᱩᱢᱩᱞ ᱪᱤᱠᱟ ᱧᱟᱢᱚᱜ? ᱟᱨ ᱨᱮᱭᱟᱲ ᱫᱤᱱ ᱵᱟᱹᱦᱩ ᱵᱟᱠᱷᱟᱡ ᱞᱚᱞᱚ ᱪᱤᱠᱟ ᱧᱟᱢᱚᱜ? ᱦᱮᱸ ᱥᱮ ᱵᱟᱝ ᱭᱟ ᱠᱚᱲᱟ ᱠᱚ? ᱟᱫᱚ ᱩᱱ ᱥᱚᱢᱚᱭ ᱠᱟᱛᱷᱟ ᱱᱚᱜᱼᱚᱝᱠᱟ, ᱚᱱᱮ ᱨᱚᱲ ᱞᱟᱸᱫᱟ ᱥᱟᱹᱨᱫᱤᱭᱮᱱ, ᱚᱱᱮ ᱨᱚᱲ ᱞᱟᱸᱫᱟ ᱥᱟᱹᱨᱫᱤᱭᱮᱱ ᱠᱷᱟᱡ ᱠᱟᱛᱷᱟ ᱦᱟᱱᱮ ᱫᱩᱞᱟᱹᱲ ᱦᱚᱸ ᱪᱟᱞᱟᱣᱱᱟ᱾ ᱚᱱᱮ ᱵᱟᱹᱦᱩ ᱠᱩᱲᱤ ᱟᱨ ᱤᱨᱤᱞ ᱠᱚᱲᱟ ᱠᱟᱛᱷᱟᱭ ᱟᱹᱰᱤ ᱟᱸᱴ ᱠᱤᱱ ᱨᱚᱲ ᱞᱟᱸᱫᱟᱭᱮᱫᱟ᱾ ᱟᱫᱚ ᱪᱮᱫ ᱪᱤᱠᱟᱹᱜ ᱠᱟᱱᱟ? ᱦᱟᱱᱮ ᱟᱹᱣᱨᱤ ᱥᱮᱛᱟᱜ ᱛᱮᱜᱮ ᱠᱟᱛᱷᱟ ᱫᱟᱫᱟ ᱠᱟᱹᱢᱤ ᱵᱷᱮᱡᱟ ᱠᱮᱫᱮᱭᱟ, ᱟᱨ ᱫᱟᱫᱟ ᱵᱷᱮᱡᱟ ᱯᱚᱨ ᱜᱮ ᱢᱟᱥᱮ ᱦᱚᱦᱚᱣᱟᱫᱮᱭᱟ᱾ ᱟᱫᱚ ᱠᱟᱛᱷᱟᱭ ᱱᱚᱝᱠᱟ ᱰᱮᱡ ᱰᱮᱡ ᱥᱟᱹᱨᱤ ᱵᱚᱱ ᱟᱸᱡᱚᱢᱮᱫ ᱠᱟᱱ, ᱟᱫᱚ ᱪᱮᱫ ᱞᱮᱠᱟ ᱱᱚᱝᱠᱟ ᱠᱚ ᱞᱟᱹᱭᱮᱫ ᱠᱟᱱ, ᱟᱫᱚ ᱚᱱᱮ ᱵᱟᱹᱦᱩ ᱠᱩᱲᱤ ᱛᱟᱠᱚ ᱠᱟᱛᱷᱟᱭ ᱥᱟᱹᱨᱫᱤᱜ ᱠᱟᱱ ᱚᱱᱠᱟ ᱫᱩᱞᱟᱹᱲ᱾ ᱟᱫᱚ ᱱᱚᱝᱠᱟ ᱡᱚᱠᱷᱚᱱ ᱯᱨᱳᱜᱨᱟᱢ ᱠᱚ ᱦᱩᱭᱩᱜᱼᱟ, ᱠᱟᱛᱷᱟᱭ ᱱᱤᱝᱠᱟ ᱟᱞᱮ ᱥᱮᱫ ᱡᱚᱠᱷᱚᱱ ᱯᱨᱳᱜᱨᱟᱢ ᱦᱩᱭᱩᱜᱼᱟ, ᱟᱫᱚ ᱵᱟᱹᱦᱩ ᱠᱩᱲᱤ ᱛᱟᱠᱚ ᱫᱚ ᱟᱹᱰᱤ ᱟᱸᱴ ᱪᱷᱟᱹᱲ ᱠᱚ ᱧᱟᱢᱟ᱾ ᱪᱮᱫᱟᱜ ᱥᱮ ᱫᱟᱫᱟ ᱛᱟᱠᱚ ᱫᱚ ᱟᱞᱮ ᱥᱮᱫ ᱫᱚ ᱟᱹᱰᱤ ᱟᱸᱴ ᱦᱟᱺᱰᱤ ᱠᱚ ᱧᱩᱭᱟ, ᱦᱟᱺᱰᱤ ᱯᱟᱹᱣᱨᱟᱹ ᱠᱚ ᱧᱩᱭᱟ᱾ ᱫᱟᱫᱟ ᱦᱩᱭᱩᱜᱼᱟ, ᱴᱷᱤᱠ ᱜᱮᱭᱟ, ᱤᱧ ᱦᱮᱡ ᱟᱠᱟᱱᱟ ᱰᱮᱡ ᱰᱮᱡ ᱠᱟᱛᱷᱟ ᱞᱟᱹᱭ ᱞᱟᱹᱜᱤᱫ, ᱠᱤᱱᱛᱩ ᱢᱮᱱᱠᱷᱟᱱ ᱟᱞᱮᱨᱮᱱ ᱢᱤᱭᱩᱡᱤᱥᱤᱭᱟᱱ ᱫᱟᱫᱟ ᱛᱟᱠᱚ ᱛᱷᱚᱲᱟ ᱠᱚ ᱡᱤᱨᱟᱹᱜ ᱠᱟᱱᱟ᱾ ᱴᱷᱤᱠ ᱜᱮᱭᱟ, ᱟᱢ ᱢᱤᱫ ᱜᱷᱟᱹᱲᱤᱡ ᱡᱤᱨᱟᱹᱜ ᱢᱮ, ᱟᱨ ᱵᱟᱠᱷᱟᱡ ᱟᱢ ᱱᱚᱰᱮ ᱦᱮᱡ ᱠᱟᱛᱮ ᱤᱧ ᱥᱮᱨᱮᱧ ᱦᱚᱪᱚ ᱢᱮᱭᱟ, ᱴᱷᱤᱠ ᱜᱮᱭᱟ? ᱮᱠᱫᱚᱢ ᱠᱚᱢᱤᱴᱤ ᱠᱚᱲᱟ ᱠᱚ ᱧᱮᱞ ᱯᱮ, ᱱᱩᱭ ᱱᱚᱰᱮ ᱮᱠᱫᱚᱢ ᱱᱚᱰᱮ ᱠᱷᱚᱡ ᱯᱨᱳᱜᱨᱟᱢ ᱦᱩᱭᱩᱜ ᱠᱷᱟᱡ ᱵᱟᱹᱦᱩ ᱠᱩᱲᱤ ᱛᱟᱠᱚ ᱫᱚ ᱟᱹᱰᱤ ᱟᱸᱴ ᱪᱷᱟᱹᱲ ᱠᱚ ᱧᱟᱢᱟ᱾ ᱪᱮᱫ ᱞᱮᱠᱟ? ᱫᱮᱞᱟ, ᱱᱚᱝᱠᱟ ᱵᱚᱱ ᱟᱸᱡᱚᱢ ᱞᱮᱜᱮ᱾ ᱟᱫᱚ ᱠᱟᱛᱷᱟᱭ ᱫᱟᱫᱟ ᱛᱟᱠᱚ ᱫᱚ ᱦᱟᱺᱰᱤ ᱧᱩ ᱜᱟᱲᱫᱟᱝ ᱜᱩᱲᱫᱟᱝ ᱠᱟᱛᱮ ᱚᱠᱟ ᱥᱮᱫ ᱪᱚᱠᱚ ᱜᱤᱛᱤᱡ ᱠᱚᱜᱼᱟ᱾ ᱩᱱ ᱥᱚᱢᱚᱭ ᱫᱚ ᱠᱟᱛᱷᱟ, ᱟᱫᱚ ᱩᱱ ᱥᱚᱢᱚᱭ ᱫᱚ ᱵᱟᱹᱦᱩ ᱠᱩᱲᱤ ᱛᱟᱠᱚ ᱪᱮᱫ ᱠᱚ, ᱟᱞᱮ ᱥᱮᱫ ᱫᱚ ᱚᱱᱮ ᱤᱨᱤᱞ ᱠᱚᱲᱟ ᱛᱟᱠᱚ ᱥᱟᱶ ᱫᱩᱞᱟᱹᱲ ᱥᱟᱹᱨᱫᱤᱜ ᱠᱟᱱ ᱛᱟᱠᱚ᱾ ᱩᱱ ᱥᱚᱢᱚᱭ ᱟᱹᱰᱤ ᱢᱚᱡᱽ ᱠᱟᱛᱷᱟᱭ ᱫᱩᱞᱟᱹᱲ ᱥᱟᱹᱨᱫᱤ ᱞᱮᱱ ᱛᱟᱠᱚ ᱠᱷᱟᱡ ᱠᱚ ᱢᱮᱱᱟ, "ᱮᱭᱟ ᱵᱟᱰᱟᱭᱟᱢ, ᱟᱢ ᱫᱟᱫᱟ ᱢᱟ ᱦᱟᱺᱰᱤ ᱧᱩ ᱠᱟᱜ ᱭᱟ, ᱟᱞᱟᱝ ᱞᱟᱝ ᱯᱷᱟᱱᱥᱮᱱ ᱞᱟᱝ ᱩᱫᱩᱜᱟ, ᱟᱞᱟᱝ ᱯᱷᱟᱱᱥᱮᱱ ᱞᱟᱝ ᱧᱮᱞᱟ", ᱠᱟᱛᱷᱟᱭ ᱚᱱᱮ ᱚᱱᱠᱟ᱾ ᱟᱫᱚ ᱩᱱᱠᱩ ᱡᱟᱦᱟᱸᱭ ᱠᱚ ᱠᱚᱲᱟ ᱱᱚᱝᱠᱟ ᱯᱮ ᱫᱩᱞᱟᱹᱲᱮᱫ ᱠᱟᱱ ᱛᱟᱵᱚᱱ, ᱩᱱᱠᱩ ᱞᱟᱹᱜᱤᱫ ᱰᱮᱡ ᱰᱮᱡ ᱠᱟᱛᱷᱟ, ᱥᱟᱹᱨᱤ ᱠᱟᱛᱷᱟᱧ ᱞᱟᱹᱭᱟ, ᱴᱷᱤᱠ ᱜᱮᱭᱟ? ᱱᱚᱝᱠᱟ ᱵᱟᱠᱚ ᱞᱟᱹᱭ ᱠᱟᱫᱟᱭᱟ, "ᱟᱨᱮ ᱠᱚᱭᱮᱞ ᱪᱮᱬᱮ ᱢᱮᱱᱛᱮ ᱨᱟᱜ ᱟᱹᱫᱤᱧ ᱠᱟᱹᱦᱩ, ᱟᱨᱮ ᱠᱚᱭᱮᱞ ᱪᱮᱬᱮ ᱢᱮᱱᱛᱮ ᱨᱟᱜ ᱟᱹᱫᱤᱧ ᱠᱟᱹᱦᱩ", ᱟᱨ ᱫᱟᱫᱟ ᱫᱚ ᱧᱩ ᱜᱟᱲᱫᱟᱝ ᱜᱩᱲᱫᱟᱝ ᱠᱟᱛᱮ ᱟᱨ ᱦᱟᱱᱮ ᱢᱟᱴᱷ ᱟᱹᱲᱤ ᱥᱮᱫ ᱨᱮᱫᱚ ᱵᱟᱹᱦᱩ, ᱢᱟᱴᱷ ᱟᱹᱲᱤ ᱥᱮᱫ ᱨᱮᱫᱚ ᱵᱟᱹᱦᱩ᱾ ᱱᱚᱝᱠᱟ ᱵᱟᱠᱚ ᱞᱟᱹᱭ ᱠᱟᱫᱟ, ᱰᱮᱡ ᱰᱮᱡ ᱠᱟᱛᱷᱟ ᱦᱤᱱᱫᱤ ᱛᱮ ᱵᱟᱝᱢᱟ ᱱᱚᱝᱠᱟ ᱠᱚ ᱞᱟᱹᱭ ᱠᱟᱜ, "ᱟᱨᱮ ᱦᱳᱴᱮᱞ ᱢᱮ ᱟᱜᱟᱨ ᱛᱷᱟᱞᱤ ᱱᱟᱦᱤ ᱛᱚ ᱯᱟᱛᱛᱟ ᱥᱮ ᱠᱟᱢ ᱪᱟᱞᱟᱣ, ᱟᱜᱟᱨ ᱦᱳᱴᱮᱞ ᱢᱮ ᱟᱜᱟᱨ ᱛᱷᱟᱞᱤ ᱱᱟᱦᱤ ᱛᱚ ᱯᱟᱛᱛᱟ ᱥᱮ ᱠᱟᱢ ᱪᱟᱞᱟᱣ, ᱜᱷᱟᱨ ᱢᱮ ᱟᱜᱟᱨ ᱫᱟᱫᱟ ᱱᱟᱦᱤ ᱛᱚ ᱢᱩᱡᱷᱮ ᱵᱩᱞᱟ ᱠᱟᱨ ᱠᱟᱢ ᱪᱟᱞᱟᱣ, ᱢᱩᱡᱷᱮ ᱵᱩᱞᱟ ᱠᱟᱨ ᱠᱟᱢ ᱪᱟᱞᱟᱣ᱾" ᱡᱚᱛᱚ ᱦᱚᱲ ᱵᱚᱱ ᱨᱟᱹᱥᱠᱟᱹᱜ ᱠᱟᱱᱟ, ᱨᱟᱹᱥᱠᱟᱹ ᱯᱟᱦᱴᱟ ᱡᱟᱹᱨᱤ ᱠᱟᱱᱟ᱾ ᱪᱚᱞᱚ ᱵᱚᱱ ᱱᱤᱛᱚᱜ ᱵᱚᱱ ᱧᱮᱞᱟ ᱰᱟᱱᱥ᱾ ᱫᱮᱞᱟ, ᱪᱮᱫ ᱛᱟᱢ ᱧᱩᱛᱩᱢ?